ᱟᱵᱚᱣᱟᱜ ᱵᱩᱜᱤ ᱠᱟᱹᱢᱤ ᱞᱟᱹᱜᱤᱫ ᱵᱟᱠᱚ ᱨᱮᱵᱮᱱᱟ ᱟᱨ ᱟᱠᱚᱣᱟᱜ ᱵᱟᱹᱲᱤᱡ ᱠᱟᱹᱢᱤ ᱜᱮᱠᱚ ᱞᱟᱦᱟᱱᱛᱤ ᱤᱫᱤᱭᱟ, ᱮᱱᱠᱷᱟᱱ ᱱᱤᱦᱟᱹᱛ ᱜᱮ ᱡᱤᱣᱤᱫ ᱛᱮ ᱡᱤᱱᱫᱟ ᱡᱟᱞᱟ ᱫᱮᱸᱜᱮ ᱥᱟᱞᱟ, ᱟᱵᱚ ᱡᱤᱣᱤᱫ ᱛᱮᱵᱚ ᱨᱟᱯᱟᱜᱮᱜᱼᱟ᱾ ᱥᱟᱱᱟᱢ ᱠᱚ ᱡᱚᱦᱟᱨ᱾ ᱱᱤᱛᱚᱜ ᱟᱯᱮ ᱥᱟᱱᱟᱢ ᱠᱚᱯᱮ ᱧᱮᱞᱮᱫ ᱛᱟᱵᱚᱱᱟ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ᱾ ᱛᱚᱵᱮ ᱫᱮ ᱫᱮᱞᱟ ᱥᱟᱱᱟᱢ ᱠᱚᱜᱮ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱨᱮ ᱥᱟᱹᱜᱩᱱ ᱟᱛᱟᱝ ᱫᱟᱨᱟᱢ ᱥᱟᱶᱛᱮ ᱟᱯᱮ ᱥᱟᱱᱟᱢ ᱠᱚ ᱞᱟᱹᱜᱤᱫ ᱫᱚᱦᱲᱟ ᱛᱮ ᱤᱧ ᱥᱮᱫ ᱠᱷᱚᱱ ᱢᱟᱨᱟᱝ ᱢᱟᱱᱚᱛ ᱞᱟᱥᱟᱬᱦᱮᱫ ᱜᱚᱰ ᱟᱨ ᱡᱚᱦᱟᱨ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱛᱮᱦᱮᱧ ᱟᱯᱮ ᱠᱚ ᱛᱟᱞᱟᱨᱮ, ᱟᱯᱮ ᱠᱚ ᱥᱟᱢᱟᱝ ᱨᱮ ᱢᱮᱱ ᱴᱚᱯᱤᱠ ᱢᱩᱲᱩᱫ ᱟᱲᱟᱝ ᱵᱟᱝ ᱫᱚᱦᱚ ᱠᱟᱛᱮ ᱛᱮᱦᱮᱧ ᱫᱚ ᱟᱯᱮ ᱠᱚ ᱛᱟᱞᱟᱨᱮ, ᱟᱯᱮ ᱠᱚ ᱥᱟᱢᱟᱝ ᱨᱮ ᱠᱷᱤᱪᱲᱤ ᱟᱨ ᱥᱚᱲᱮ ᱞᱮᱠᱟᱱ ᱠᱟᱛᱷᱟᱧ ᱥᱚᱫᱚᱨ ᱥᱟᱢᱟᱝ ᱟᱯᱮ ᱛᱟᱵᱚᱱᱟ, ᱡᱟᱦᱟᱸ ᱫᱚ ᱥᱠᱨᱤᱱ ᱨᱮᱯᱮ ᱧᱮᱞ ᱫᱟᱲᱮᱭᱟᱠᱚ ᱠᱟᱱ ᱜᱮ ᱛᱟᱵᱚᱱᱟ᱾ ᱱᱩᱱᱩᱠᱩ ᱤᱫᱤ ᱠᱟᱛᱮ ᱜᱮ, ᱱᱩᱱᱩᱠᱩ ᱵᱟᱵᱚᱫ ᱛᱮᱜᱮ ᱛᱮᱦᱮᱧᱟᱜ ᱩᱭᱦᱟᱹᱨ ᱵᱤᱪᱟᱹᱨ ᱠᱷᱤᱪᱲᱤ ᱞᱮᱠᱟᱱ ᱥᱚᱲᱮ ᱞᱮᱠᱟᱱ ᱠᱟᱛᱷᱟᱧ ᱥᱚᱫᱚᱨ ᱥᱟᱢᱟᱝ ᱟᱯᱮ ᱛᱟᱵᱚᱱᱟ᱾ ᱡᱟᱦᱟᱸ ᱫᱚ ᱨᱚᱡᱤᱱᱤ ᱢᱩᱨᱢᱩ᱾ ᱨᱚᱡᱤᱱᱤ ᱢᱩᱨᱢᱩ ᱚᱠᱚᱭ ᱵᱟᱯᱮ ᱵᱟᱲᱟᱭ ᱟᱠᱟᱫ ᱠᱤᱱᱟ, ᱚᱠᱚᱭ ᱵᱟᱯᱮ ᱩᱨᱩᱢ ᱟᱠᱟᱫ ᱠᱤᱱᱟ, ᱚᱠᱚᱭ ᱵᱟᱯᱮ ᱴᱷᱤᱠᱟᱹ ᱟᱠᱟᱫ ᱠᱤᱱᱟ ᱢᱮᱱᱛᱮ ᱠᱟᱛᱷᱟ ᱜᱮ ᱵᱟᱝᱟ᱾ ᱥᱟᱱᱟᱢ ᱠᱚᱜᱮ ᱯᱮ ᱴᱷᱤᱠᱟᱹ ᱟᱠᱟᱫ ᱠᱤᱱᱟ, ᱥᱟᱱᱟᱢ ᱠᱚᱜᱮ ᱯᱮ ᱵᱟᱲᱟᱭ ᱟᱠᱟᱫ ᱠᱤᱱᱟ, ᱥᱟᱱᱟᱢ ᱠᱚᱜᱮ ᱯᱮ ᱩᱨᱩᱢ ᱟᱠᱟᱫ ᱠᱤᱱᱟ ᱡᱮ ᱨᱚᱡᱤᱱᱤ ᱢᱩᱨᱢᱩ ᱫᱚ ᱚᱠᱚᱭ ᱠᱟᱱᱟ ᱢᱮᱱᱛᱮ᱾ ᱛᱚᱵᱮ ᱨᱚᱡᱤᱱᱤ ᱢᱩᱨᱢᱩ ᱩᱨᱩᱢ ᱥᱟᱶᱛᱮ, ᱵᱟᱲᱟᱭ ᱥᱟᱶᱛᱮ, ᱴᱷᱤᱠᱟᱹ ᱥᱟᱶᱛᱮ ᱟᱹᱠᱤᱱᱟᱜ ᱩᱭᱦᱟᱹᱨ ᱵᱤᱪᱟᱹᱨ ᱫᱷᱟᱨᱟ ᱦᱚᱸᱯᱮ ᱟᱸᱡᱚᱢ ᱟᱠᱟᱫᱼᱟ ᱟᱨ ᱯᱮ ᱵᱟᱲᱟᱭ ᱟᱠᱟᱫ ᱜᱮ ᱛᱟᱵᱚᱱᱟ᱾ ᱨᱚᱡᱤᱱᱤ ᱢᱩᱨᱢᱩ ᱛᱤᱠᱤᱱᱟᱜ ᱢᱮᱱ, ᱠᱚᱲᱟ ᱠᱩᱲᱤ ᱥᱚᱢᱟᱱ᱾ ᱟᱹᱠᱤᱱᱟᱜ ᱠᱷᱚᱡᱽ, ᱠᱚᱲᱟ ᱠᱩᱲᱤ ᱥᱚᱢᱟᱱ ᱚᱫᱷᱤᱠᱟᱨ᱾ ᱢᱮᱱᱠᱷᱟᱱ ᱤᱧ ᱫᱩᱧ ᱢᱮᱱᱟ, ᱠᱚᱲᱟ ᱠᱩᱲᱤ ᱡᱟᱦᱟᱸ ᱥᱤᱨᱡᱚᱱᱤᱭᱟᱹ ᱡᱟᱱᱟᱢ ᱫᱟᱛᱟ ᱥᱚᱢᱟᱱ ᱵᱟᱭ ᱵᱮᱱᱟᱣ ᱟᱠᱟᱫ ᱵᱚᱱᱟ, ᱥᱚᱢᱟᱱ ᱵᱟᱭ ᱛᱮᱭᱟᱨ ᱟᱠᱟᱫ ᱵᱚᱱᱟ, ᱢᱮᱱᱠᱷᱟᱱ ᱥᱚᱢᱟᱱ ᱵᱟᱨᱟᱵᱟᱹᱨᱤ ᱟᱵᱚ ᱪᱤᱠᱟᱹᱛᱮ? ᱛᱚᱵᱮ ᱱᱚᱣᱟ ᱤᱫᱤ ᱠᱟᱛᱮ ᱟᱨ ᱢᱤᱫ ᱫᱤᱱ ᱵᱚ ᱜᱟᱯᱟᱞᱢᱟᱨᱟᱜᱼᱟ ᱟᱨ ᱢᱤᱫ ᱫᱤᱱ ᱵᱚ ᱜᱟᱞᱚᱪ ᱜᱚᱴᱟᱭᱟ᱾ ᱛᱚᱵᱮ ᱱᱚᱣᱟ ᱞᱮᱠᱟᱱ ᱠᱟᱛᱷᱟ ᱜᱮ, ᱱᱚᱣᱟ ᱵᱟᱨᱟᱵᱟᱹᱨᱤ ᱞᱮᱠᱟᱱ ᱠᱟᱛᱷᱟ ᱜᱮ ᱤᱧᱟᱹᱜ ᱤᱭᱩᱴᱩᱵᱽ ᱪᱮᱱᱮᱞ ᱨᱮᱱᱟᱜ ᱵᱷᱤᱰᱤᱭᱳ ᱠᱚ ᱧᱮᱞ ᱵᱟᱲᱟ ᱠᱟᱛᱮ ᱛᱤᱱᱟᱹᱜ ᱜᱟᱱ ᱚᱫᱷᱚᱢ, ᱛᱤᱱᱟᱹᱜ ᱜᱟᱱ ᱫᱚᱜᱽᱞᱟ, ᱛᱤᱱᱟᱹᱜ ᱜᱟᱱ ᱡᱟᱞᱪᱟᱴᱟ ᱦᱚᱲ ᱪᱚ ᱠᱚᱢᱮᱱᱴ ᱛᱟᱞᱟ ᱛᱮᱠᱚ ᱢᱤᱛᱟᱹᱧ ᱠᱟᱱᱟ ᱡᱮ ᱟᱢ ᱫᱚ ᱥᱚᱢᱟᱱ ᱵᱟᱨᱟᱵᱟᱹᱨᱤ ᱞᱮᱠᱟᱱ ᱠᱟᱛᱷᱟ ᱤᱫᱤ ᱠᱟᱛᱮ ᱨᱚᱲ ᱥᱚᱫᱚᱨ ᱥᱟᱢᱟᱝ ᱛᱟᱵᱚᱱ ᱯᱮ᱾ ᱢᱮᱱ ᱨᱮᱱᱟᱜ ᱠᱟᱨᱚᱱ ᱫᱚ ᱱᱚᱣᱟ ᱠᱟᱱᱟ ᱡᱮ ᱥᱟᱞᱠᱷᱟᱱ ᱢᱩᱨᱢᱩ ᱤᱫᱤ ᱠᱟᱛᱮ ᱤᱧᱟᱹᱜ ᱪᱮᱱᱮᱞ ᱨᱮ ᱟᱹᱰᱤᱜᱟᱱ ᱩᱭᱦᱟᱹᱨ ᱵᱤᱪᱟᱹᱨ ᱥᱚᱫᱚᱨ ᱥᱟᱢᱟᱝ ᱠᱟᱱᱟ᱾ ᱛᱚᱵᱮ ᱱᱚᱣᱟ ᱠᱚ ᱧᱮᱞ ᱵᱟᱲᱟ ᱠᱟᱛᱮ, ᱱᱚᱣᱟ ᱠᱚ ᱟᱸᱡᱚᱢ ᱠᱟᱛᱮ, ᱱᱚᱣᱟ ᱠᱚ ᱵᱟᱲᱟᱭ ᱠᱟᱛᱮ ᱛᱤᱱᱟᱹᱜ ᱜᱟᱱ ᱚᱫᱷᱚᱢ ᱫᱚᱜᱽᱞᱟ ᱡᱟᱞᱪᱟᱴᱟ ᱵᱷᱟᱝᱠᱟᱲ ᱢᱟᱹᱱᱢᱤ ᱠᱚᱢᱮᱱᱴ ᱛᱟᱞᱟᱛᱮ ᱤᱧ ᱠᱚ ᱢᱤᱛᱟᱹᱧ ᱠᱟᱱᱟ ᱡᱮ ᱥᱟᱞᱠᱷᱟᱱ ᱢᱩᱨᱢᱩ ᱥᱟᱞᱟᱜ ᱵᱚᱭᱚᱥ ᱮᱡᱽ ᱵᱟᱝ ᱵᱟᱨᱟᱵᱟᱹᱨᱤᱜ ᱠᱟᱱᱟ, ᱥᱟᱞᱠᱷᱟᱱ ᱢᱩᱨᱢᱩ ᱨᱤᱱᱤᱡ ᱛᱩᱨᱟᱱ ᱦᱚᱲ ᱵᱟᱝ ᱠᱟᱱᱟᱢ, ᱟᱢ ᱫᱚ ᱥᱟᱞᱠᱷᱟᱱ ᱢᱩᱨᱢᱩ ᱤᱫᱤ ᱠᱟᱛᱮ ᱡᱟᱦᱟᱸ ᱫᱚ ᱵᱟᱨ ᱯᱚᱫ ᱠᱟᱛᱷᱟ ᱵᱟᱢ ᱥᱚᱫᱚᱨ ᱫᱟᱲᱮᱭᱟᱜᱼᱟ, ᱥᱟᱞᱠᱷᱟᱱ ᱢᱩᱨᱢᱩ ᱛᱤᱠᱤᱱᱟᱜ ᱵᱷᱩᱞ ᱵᱟᱹᱲᱤᱡ ᱵᱟᱢ ᱥᱟᱞᱟ ᱵᱟᱪᱷᱟᱣ ᱫᱟᱲᱮᱭᱟᱜᱼᱟ, ᱥᱟᱞᱠᱷᱟᱱ ᱢᱩᱨᱢᱩ ᱟᱠᱚᱴ ᱫᱟᱵᱚᱱ ᱛᱮ ᱪᱮᱫ ᱦᱚᱸ ᱵᱟᱢ ᱢᱮᱱ ᱫᱟᱲᱮᱭᱟᱜᱼᱟ, ᱱᱚᱣᱟ ᱠᱟᱛᱷᱟ ᱠᱚ ᱢᱤᱛᱟᱹᱧ ᱠᱟᱱᱟ᱾ ᱛᱚᱵᱮ ᱛᱮᱦᱮᱧ ᱟᱯᱮ ᱥᱟᱱᱟᱢ ᱠᱚᱜᱮ ᱩᱭᱦᱟᱹᱨ ᱯᱮ, ᱥᱟᱱᱟᱢ ᱠᱚᱜᱮ ᱵᱤᱪᱟᱹᱨ ᱯᱮ, ᱥᱟᱱᱟᱢ ᱠᱚᱜᱮ ᱛᱩᱱᱩᱢ ᱠᱟᱛᱮ ᱟᱯᱮ ᱞᱟᱹᱭ ᱥᱚᱫᱚᱨ ᱥᱟᱢᱟᱝ ᱛᱟᱵᱚᱱ ᱯᱮ ᱡᱮ ᱪᱮᱫ ᱵᱚᱭᱮᱥ ᱟᱨ ᱮᱡᱽ, ᱩᱢᱮᱨ ᱛᱩᱨ ᱥᱟᱞᱟᱜ ᱤᱫᱤ ᱠᱟᱛᱮ ᱟᱵᱚ ᱥᱟᱶᱛᱟ ᱥᱚᱢᱟᱡᱽ ᱨᱮ ᱪᱮᱫ ᱞᱟᱦᱟᱱᱛᱤ ᱦᱩᱭᱩᱜᱼᱟ? ᱛᱮᱦᱮᱧ ᱥᱟᱞᱠᱷᱟᱱ ᱢᱩᱨᱢᱩ ᱡᱩᱫᱤ ᱤᱧ ᱢᱮᱛᱟᱭ ᱠᱟᱹᱱᱟᱹᱧ ᱡᱮ ᱱᱚᱣᱟ ᱫᱚ ᱵᱟᱹᱲᱤᱡ ᱜᱮᱭᱟ, ᱱᱚᱣᱟ ᱫᱚ ᱵᱷᱩᱞ ᱜᱮᱭᱟ, ᱱᱚᱣᱟ ᱫᱚ ᱠᱟᱹᱭ ᱜᱮᱭᱟ, ᱱᱚᱣᱟ ᱫᱚ ᱜᱩᱱᱟᱹ ᱜᱮᱭᱟ, ᱱᱚᱣᱟ ᱫᱚ ᱠᱷᱟᱨᱟᱯ ᱜᱮᱭᱟ ᱟᱵᱚ ᱞᱟᱹᱜᱤᱫ ᱛᱮ, ᱪᱮᱫ ᱱᱚᱣᱟ ᱢᱮᱱ ᱠᱟᱛᱮ ᱡᱩᱫᱤ ᱡᱟᱦᱟᱸᱭ ᱦᱚᱲ ᱤᱧ ᱠᱚ ᱢᱤᱛᱟᱹᱧᱟ ᱡᱮ ᱟᱢ ᱫᱚ ᱩᱱᱤ ᱥᱟᱞᱟᱜ ᱵᱚᱭᱚᱥ ᱟᱨ ᱮᱡᱽ ᱛᱩᱨ ᱵᱟᱨᱟᱵᱟᱨᱤ ᱦᱚᱲ ᱵᱟᱝ ᱠᱟᱱᱟᱢ, ᱩᱱᱤ ᱫᱚ ᱵᱟᱢ ᱢᱮᱱ ᱫᱟᱲᱮᱭᱟᱜᱼᱟ᱾ ᱛᱚᱵᱮ ᱟᱯᱮ ᱩᱭᱦᱟᱹᱨ ᱛᱟᱵᱚᱱ ᱯᱮ, ᱟᱯᱮ ᱵᱤᱪᱟᱹᱨ ᱛᱟᱵᱚᱱ ᱯᱮ᱾ ᱛᱮᱦᱮᱧ ᱟᱹᱛᱩ ᱨᱤᱱᱤᱡ ᱢᱟᱹᱡᱷᱤ ᱡᱩᱫᱤ ᱡᱟᱦᱟᱱᱟᱜ ᱠᱟᱹᱭᱟ, ᱡᱟᱦᱟᱱᱟᱜ ᱜᱩᱱᱟᱹᱭᱟ, ᱡᱟᱦᱟᱱᱟᱜ ᱵᱟᱹᱲᱤᱡᱟ, ᱪᱮᱫ ᱟᱵᱚ ᱟᱹᱛᱩ ᱦᱚᱲ, ᱟᱵᱚ ᱯᱨᱚᱡᱟ ᱠᱚ ᱪᱮᱫ ᱵᱟᱵᱚ ᱢᱮᱱ ᱫᱟᱲᱮᱭᱟᱭᱟ ᱡᱮ ᱢᱟᱹᱡᱷᱤ ᱵᱟᱵᱟ ᱟᱢ ᱫᱚᱢ ᱜᱟᱹᱞᱛᱤᱭᱮᱜᱼᱟ, ᱟᱢ ᱫᱚᱢ ᱜᱩᱱᱟᱹᱭᱮᱜᱼᱟ, ᱟᱢ ᱫᱚᱢ ᱠᱟᱹᱭᱮᱜᱼᱟ, ᱱᱚᱣᱟ ᱫᱚ ᱠᱷᱟᱨᱟᱯ ᱜᱮ ᱛᱟᱢᱟ, ᱱᱚᱣᱟ ᱵᱟᱵᱚ ᱢᱮᱱ ᱫᱟᱲᱮᱭᱟᱜᱼᱟ? ᱡᱩᱫᱤ ᱱᱚᱣᱟ ᱞᱮᱠᱟᱱ ᱠᱟᱛᱷᱟ ᱵᱚ ᱩᱭᱦᱟᱹᱨᱟ, ᱛᱮᱦᱮᱧ ᱮᱡᱽ, ᱵᱚᱭᱚᱥ ᱵᱟᱨᱟᱵᱟᱨᱤ ᱪᱮ ᱛᱩᱨ ᱤᱫᱤ ᱠᱟᱛᱮ ᱡᱩᱫᱤ ᱵᱚ ᱩᱭᱦᱟᱹᱨᱟ, ᱮᱱᱠᱷᱟᱱ ᱮᱠᱥ ᱮᱢᱯᱤ ᱠᱚᱫᱚ ᱮᱠᱥ ᱮᱢᱯᱤ ᱛᱟᱞᱟ ᱨᱮᱜᱮ ᱛᱩᱞᱟᱹ ᱡᱚᱠᱷᱟ ᱟᱠᱚᱣᱟᱜ ᱥᱟᱞᱟ ᱵᱟᱪᱷᱟᱣ ᱩᱭᱦᱟᱹᱨ ᱵᱤᱪᱟᱹᱨ ᱥᱚᱫᱚᱨ ᱥᱟᱢᱟᱝᱚᱜᱼᱟ᱾ ᱢᱮᱱᱠᱷᱟᱱ ᱟᱵᱚ ᱦᱩᱰᱤᱧ ᱦᱚᱲ ᱫᱚ ᱩᱱᱠᱩ ᱤᱫᱤ ᱠᱟᱛᱮ, ᱩᱱᱠᱩ ᱫᱟᱵᱚᱱ ᱤᱫᱤ ᱠᱟᱛᱮ, ᱩᱱᱠᱩ ᱟᱠᱚᱴ ᱤᱫᱤ ᱠᱟᱛᱮ ᱪᱮᱫ ᱦᱚᱸ ᱵᱟᱵᱚ ᱢᱮᱱ ᱫᱟᱲᱮᱭᱟᱜᱼᱟ᱾ ᱛᱮᱦᱮᱧ ᱫᱚ ᱚᱱᱠᱟᱜᱮ ᱮᱢᱮᱞᱮ ᱦᱚᱸ, ᱮᱢᱮᱞᱮ ᱮᱢᱮᱞᱮ ᱛᱟᱞᱟ ᱨᱮᱜᱮ ᱯᱩᱡᱟᱹ ᱦᱩᱭᱩᱜᱼᱟ, ᱢᱮᱱᱠᱷᱟᱱ ᱟᱵᱚ ᱦᱩᱰᱤᱧ ᱦᱚᱲ ᱫᱚ ᱠᱚᱭᱚᱜ ᱟᱨ ᱪᱟᱦᱟᱵ ᱨᱮᱜᱮ ᱵᱚ ᱛᱟᱦᱮᱱᱟ᱾ ᱢᱟᱹᱡᱷᱤ ᱮᱱᱮ ᱟᱨ ᱵᱟᱝᱠᱷᱟᱱ ᱱᱤᱡᱮᱨ ᱜᱷᱟᱨᱚᱸᱡᱽ ᱯᱚᱨᱤᱵᱟᱨ ᱨᱤᱱᱤᱡ ᱵᱚᱭᱦᱟ, ᱢᱟᱨᱟᱝ ᱵᱚᱭᱦᱟ ᱦᱩᱭᱩᱜ ᱟᱨ ᱵᱟᱝᱢᱟ ᱢᱟᱨᱟᱝ ᱫᱟᱫᱟ ᱦᱩᱭᱩᱜ, ᱪᱮ ᱜᱚᱲᱚᱢ ᱦᱟᱲᱟᱢᱮ ᱦᱩᱭᱩᱜ, ᱪᱮ ᱟᱵᱚᱭᱤᱡ ᱡᱟᱱᱟᱢ ᱵᱟᱵᱟ ᱦᱩᱭᱩᱜ, ᱪᱮ ᱟᱵᱚ ᱟᱹᱛᱩ ᱨᱤᱱᱤᱡ ᱢᱟᱹᱡᱷᱤ ᱦᱩᱭᱩᱜ, ᱪᱮ ᱯᱨᱚᱫᱷᱟᱱ ᱢᱚᱱᱛᱨᱤ ᱦᱩᱭᱩᱜ, ᱪᱮ ᱡᱟᱦᱟᱸ ᱪᱮᱛᱟᱱ ᱨᱤᱱᱤᱡ ᱦᱚᱲᱮ ᱦᱩᱭᱩᱜ, ᱢᱮᱱᱠᱷᱟᱱ ᱵᱷᱩᱞ ᱵᱟᱹᱲᱤᱡ ᱫᱚ ᱥᱟᱞᱟ ᱵᱟᱪᱷᱟᱣ ᱦᱩᱰᱤᱧ ᱦᱚᱲ ᱦᱚᱸᱭ ᱫᱟᱲᱮᱭᱟᱜ ᱜᱮᱭᱟ, ᱡᱩᱫᱤ ᱵᱮᱥᱮ ᱩᱭᱦᱟᱹᱨ ᱫᱟᱲᱮᱭᱟᱜᱼᱟ, ᱵᱮᱥᱮ ᱵᱤᱪᱟᱹᱨ ᱫᱟᱲᱮᱭᱟᱜᱼᱟ, ᱵᱮᱥ ᱩᱭᱦᱟᱹᱨ ᱵᱤᱪᱟᱹᱨᱮ ᱥᱚᱫᱚᱨ ᱥᱟᱢᱟᱝ ᱫᱟᱲᱮᱭᱟᱜᱼᱟ᱾ ᱢᱮᱱᱠᱷᱟᱱ ᱢᱟᱨᱟᱝ ᱦᱚᱲ ᱫᱚ ᱢᱟᱨᱟᱝ ᱠᱟᱱᱟ ᱢᱮᱱᱛᱮ ᱩᱥᱩᱞ ᱢᱟᱹᱪᱤ ᱨᱮ, ᱩᱥᱩᱞ ᱯᱤᱸᱰᱟᱹ ᱨᱮ, ᱩᱥᱩᱞ ᱯᱚᱫᱽ ᱨᱮ ᱫᱩᱲᱩᱵ ᱟᱠᱟᱱᱟ ᱢᱮᱱᱛᱮ ᱥᱮᱬᱟ ᱟᱞᱚᱭ ᱢᱚᱱᱮᱜ ᱢᱟ᱾ ᱱᱚᱣᱟ ᱫᱚ ᱥᱟᱱᱟᱢ ᱠᱚᱜᱮ ᱩᱭᱦᱟᱹᱨ ᱵᱤᱪᱟᱹᱨ ᱢᱟ ᱟᱨ ᱥᱟᱱᱟᱢ ᱠᱚᱜᱮ ᱱᱚᱣᱟ ᱨᱚᱲ ᱥᱚᱫᱚᱨ ᱥᱟᱢᱟᱝ ᱢᱟ ᱡᱮ ᱥᱮᱬᱟ ᱟᱠᱟᱱᱟ ᱢᱮᱱᱛᱮ ᱥᱮᱬᱟ ᱟᱞᱚᱢ ᱢᱚᱱᱮᱜᱼᱟ᱾ ᱦᱩᱰᱤᱧ ᱦᱚᱲ ᱦᱚᱸ ᱡᱩᱫᱤ ᱩᱭᱦᱟᱹᱨ ᱵᱤᱪᱟᱹᱨ ᱥᱮᱬᱟ ᱜᱮᱛᱟᱭᱟ, ᱮᱱᱠᱷᱟᱱ ᱥᱮᱬᱟ ᱦᱚᱲ ᱦᱚᱸ ᱦᱩᱰᱤᱧ ᱦᱩᱭᱩᱜ ᱜᱮᱛᱟᱭᱟ ᱟᱨ ᱯᱷᱮᱰᱚᱜ ᱦᱩᱭᱩᱜ ᱜᱮᱭᱟ᱾ ᱛᱚᱵᱮ ᱱᱚᱣᱟ ᱤᱫᱤ ᱞᱮᱠᱟᱱ ᱠᱟᱛᱷᱟ ᱜᱮ ᱱᱤᱛᱚᱜ ᱟᱵᱚ ᱛᱟᱞᱟᱨᱮ, ᱟᱵᱚ ᱠᱚ ᱥᱟᱢᱟᱝ ᱨᱮ ᱢᱤᱫᱴᱟᱝ ᱟᱹᱰᱤ ᱢᱟᱨᱟᱝ ᱵᱷᱟᱝ ᱠᱟᱬᱟᱭ ᱚᱯᱮᱞ ᱟᱠᱟᱱᱟ᱾ ᱢᱮᱱᱠᱷᱟᱱ ᱟᱵᱚ ᱡᱩᱫᱤ ᱵᱚ ᱩᱭᱦᱟᱹᱨᱚᱜᱼᱟ ᱡᱮ ᱟᱵᱚ ᱫᱚ ᱦᱩᱰᱤᱧ ᱦᱚᱲ ᱠᱟᱱᱟ ᱵᱚ, ᱟᱵᱚ ᱫᱚ ᱯᱷᱮᱰ ᱦᱚᱲ ᱠᱟᱱᱟ ᱵᱚ, ᱩᱱᱤ ᱫᱚ ᱵᱟᱵᱚ ᱢᱮᱱ ᱫᱟᱲᱮᱭᱟᱭᱟ᱾ ᱩᱱᱤ ᱫᱚ ᱪᱮᱫᱟᱜ ᱟᱹᱠᱤᱞ ᱛᱮ ᱰᱷᱮᱨ ᱟᱠᱟᱱᱟᱭ, ᱩᱭᱦᱟᱹᱨ ᱛᱮ ᱵᱟᱹᱲᱛᱤ ᱟᱠᱟᱱᱟᱭ, ᱛᱮᱦᱮᱧ ᱫᱚ ᱟᱡᱟᱜ ᱥᱤᱠᱠᱷᱤᱛ, ᱥᱤᱠᱷᱱᱟᱹᱛ ᱟᱨ ᱥᱮᱪᱮᱫ ᱟᱹᱰᱤᱜᱟᱱ ᱛᱟᱭ ᱢᱮᱱᱟᱜᱼᱟ, ᱩᱱᱤ ᱫᱚ ᱵᱟᱵᱚ ᱢᱮᱱ ᱫᱟᱲᱮᱭᱟᱭᱟ᱾ ᱱᱚᱝᱠᱟ ᱵᱚ ᱩᱭᱦᱟᱹᱨ ᱠᱷᱟᱱ ᱟᱵᱚᱣᱟᱜ ᱡᱚᱛᱚᱣᱟᱜ, ᱟᱵᱚᱣᱟᱜ ᱦᱩᱰᱟᱹ ᱡᱚᱛᱚᱣᱟᱜ ᱦᱟᱹᱴᱤᱧ ᱪᱟᱵᱟᱜᱼᱟ, ᱟᱵᱚᱣᱟᱜ ᱡᱩᱲᱩ ᱡᱚᱛᱚ ᱟᱵᱚᱣᱟᱜ ᱪᱟᱯᱚ ᱡᱩᱲᱩ ᱨᱮᱵᱚ ᱛᱟᱦᱮᱱᱟ᱾ ᱡᱟᱦᱟᱸ ᱫᱚ ᱟᱵᱚ ᱨᱟᱭᱴᱟᱨ ᱯᱷᱟᱭᱴᱟᱨ, ᱨᱟᱭᱴᱟᱨ ᱯᱷᱟᱭᱴᱟᱨ ᱥᱩᱨᱡᱚ ᱥᱤᱝ ᱵᱮᱥᱨᱟ ᱜᱚᱢᱠᱮ ᱛᱟᱹᱠᱤᱱ ᱱᱤᱛᱚᱜ ᱟᱵᱚ ᱠᱚ ᱛᱟᱞᱟᱨᱮ ᱟᱵᱚ ᱠᱚ ᱞᱟᱹᱜᱤᱫ ᱟᱹᱰᱤ ᱢᱟᱨᱟᱝ ᱵᱷᱟᱝ ᱠᱟᱬᱟ, ᱟᱹᱰᱤ ᱢᱟᱨᱟᱝ ᱯᱟᱹᱯᱤ ᱠᱤᱱ ᱚᱯᱮᱞ ᱟᱠᱟᱱᱟ, ᱚᱢᱚᱱ ᱟᱠᱟᱱᱟ, ᱡᱟᱦᱟᱸ ᱫᱚ ᱱᱤᱛᱚᱜ ᱥᱟᱱᱟᱢ ᱠᱚᱜᱮ ᱵᱟᱵᱚ ᱠᱩᱥᱤᱭᱟᱹᱠᱤᱱ ᱠᱟᱱᱟ᱾ ᱛᱚᱵᱮ ᱯᱳᱭᱞᱳ ᱵᱷᱤᱰᱤᱭᱳ ᱨᱮ ᱟᱹᱠᱤᱱᱟᱜ ᱨᱟᱦᱟ ᱨᱟᱦᱞᱟ ᱛᱮ ᱡᱟᱦᱟᱸ ᱠᱟᱛᱷᱟ ᱯᱮ ᱟᱸᱡᱚᱢ ᱟᱠᱟᱫ, ᱜᱚᱲᱦᱚᱱ ᱜᱟᱵᱟᱱ ᱛᱮ ᱡᱟᱦᱟᱸ ᱰᱟᱭᱞᱚᱜᱽ ᱠᱤᱱ ᱥᱚᱫᱚᱨ ᱥᱟᱢᱟᱝ ᱟᱠᱟᱫ, ᱛᱤᱱᱟᱹᱜ ᱜᱩᱱᱟᱱ, ᱛᱤᱱᱟᱹᱜ ᱫᱟᱢᱟᱱ᱾ ᱡᱩᱫᱤ ᱚᱱᱟᱜᱮ ᱵᱮᱥ ᱢᱚᱱᱮ ᱛᱮᱵᱤᱱ ᱟᱸᱡᱚᱢᱟ, ᱚᱱᱟ ᱵᱮᱥ ᱩᱭᱦᱟᱹᱨ ᱛᱮᱯᱮ ᱩᱭᱦᱟᱹᱨᱟ ᱟᱨ ᱚᱱᱛᱚᱨ ᱟᱛᱢᱟ ᱨᱮ ᱛᱟᱹᱯᱩ ᱠᱟᱛᱮ ᱯᱮ, ᱠᱟᱱᱦᱮᱲ ᱛᱟᱯᱮ ᱟᱸᱡᱚᱢ ᱠᱟᱛᱮ ᱯᱮ ᱴᱷᱤᱠᱟᱹᱭᱟ, ᱮᱱᱠᱷᱟᱱ ᱟᱯᱮ ᱥᱟᱱᱟᱢ ᱠᱚᱜᱮ ᱥᱟᱨᱦᱟᱣ ᱞᱮᱠᱟᱱ ᱠᱟᱛᱷᱟ ᱯᱮ ᱥᱚᱫᱚᱨ ᱥᱟᱢᱟᱝ ᱛᱟᱯᱮᱭᱟ ᱟᱯᱮᱭᱟᱜ ᱩᱭᱦᱟᱹᱨ ᱵᱤᱪᱟᱹᱨ, ᱡᱟᱦᱟᱸ ᱫᱚ ᱵᱟᱵᱚ ᱛᱟᱦᱮᱱ ᱡᱟᱹᱯᱤᱫ ᱛᱷᱤᱨ, ᱦᱩᱞ ᱵᱚᱛᱚᱨ ᱛᱮ ᱧᱤᱨ᱾ ᱵᱟᱵᱚᱱ ᱛᱟᱦᱮᱱ ᱡᱟᱹᱯᱤᱫ ᱛᱷᱤᱨ, ᱦᱩᱞ ᱵᱚᱛᱚᱨ ᱛᱮ ᱧᱤᱨ, ᱱᱚᱝᱠᱟᱱ ᱠᱟᱛᱷᱟ ᱛᱤᱱᱟᱹᱜ ᱪᱮᱦᱨᱟ ᱠᱤᱱ ᱥᱚᱫᱚᱨ ᱥᱟᱢᱟᱝ ᱟᱠᱟᱫᱼᱟ᱾ ᱛᱚᱵᱮ ᱱᱤᱛᱚᱜ ᱱᱚᱣᱟ ᱟᱹᱠᱤᱱᱟᱜ ᱡᱟᱦᱟᱸ ᱫᱚ ᱜᱚᱲᱦᱚᱱ ᱜᱟᱵᱟᱱ ᱠᱟᱛᱷᱟ, ᱱᱚᱣᱟ ᱡᱟᱦᱟᱸ ᱰᱟᱭᱞᱚᱜ ᱠᱟᱛᱷᱟ ᱟᱹᱠᱤᱱ ᱞᱟᱹᱜᱤᱫ ᱱᱤᱛᱚᱜ ᱵᱟᱭ ᱠᱟᱹᱢᱤ ᱠᱟᱱᱟ᱾ ᱢᱟ ᱵᱟᱠᱷᱟᱱ ᱩᱭᱦᱟᱹᱨ ᱯᱮ, ᱱᱤᱛᱚᱜ ᱪᱟᱞᱟᱣᱮᱱ ᱠᱤᱪᱷᱩ ᱫᱤᱱ, ᱡᱟᱦᱟᱸ ᱫᱚ ᱪᱟᱞᱟᱣᱮᱱ ᱰᱤᱥᱮᱢᱵᱚᱨ 12 ᱛᱟᱹᱨᱤᱠᱷ ᱦᱤᱞᱳᱜ ᱟᱹᱠᱤᱱᱟᱜ ᱨᱟᱪᱟᱨᱮ, ᱟᱹᱠᱤᱱᱟᱜ ᱪᱷᱟᱴᱠᱟ ᱨᱮ, ᱥᱩᱨᱡᱚ ᱥᱤᱝ ᱵᱮᱥᱨᱟ ᱜᱚᱢᱠᱮ ᱛᱟᱹᱠᱤᱱᱟᱜ ᱫᱩᱣᱟᱹᱨ ᱨᱮ ᱡᱟᱦᱟᱸ ᱫᱚ ᱵᱩᱥᱩᱵ ᱯᱩᱛᱩᱞ, ᱯᱩᱛᱲᱟᱹ ᱠᱚ ᱨᱟᱯᱟᱜ ᱠᱮᱜᱼᱟ, ᱚᱱᱟᱨᱮ ᱨᱟᱯᱟᱜ ᱥᱟᱶᱛᱮ ᱟᱵᱚᱨᱮᱱ ᱟᱹᱭᱩᱨᱤᱭᱟᱹ, ᱵᱤᱪᱟᱹᱨᱤᱭᱟᱹ, ᱫᱚᱨᱚᱫᱤᱭᱟᱹ, ᱥᱩᱥᱟᱹᱨᱤᱭᱟᱹ, ᱟᱵᱚᱨᱮᱱ ᱟᱹᱰᱤ ᱟᱭᱢᱟ ᱦᱚᱲ ᱟᱹᱰᱤ ᱟᱭᱢᱟ ᱵᱤᱪᱟᱹᱨ ᱠᱚ ᱥᱚᱫᱚᱨ ᱥᱟᱢᱟᱝ ᱠᱟᱜᱼᱟ, ᱡᱟᱦᱟᱸ ᱫᱚ ᱱᱤᱛᱚᱜ ᱫᱚ ᱥᱩᱨᱡᱚ ᱥᱤᱝ ᱵᱮᱥᱨᱟ ᱜᱚᱢᱠᱮ ᱫᱚ ᱪᱷᱟᱹᱴᱭᱟᱹᱨ ᱟᱠᱟᱱᱟ ᱠᱤᱱ ᱯᱟᱹᱸᱰᱨᱤ ᱥᱟᱺᱰᱤ᱾ ᱯᱟᱹᱸᱰᱨᱤ ᱥᱟᱺᱰᱤ ᱟᱨ ᱧᱤᱨ ᱟᱨ ᱵᱤᱨ ᱠᱟᱛᱷᱟ ᱥᱟᱞᱟᱜ ᱛᱩᱞᱟᱹ ᱯᱟᱹᱭᱞᱟᱹ ᱞᱮᱠᱷᱟᱱ ᱱᱤᱛᱚᱜ ᱥᱚᱢᱟᱱ ᱵᱟᱨᱟᱵᱟᱹᱨᱤ ᱠᱟᱛᱷᱟ ᱪᱟᱞᱟᱜ ᱠᱟᱱᱟ, ᱡᱟᱦᱟᱸ ᱫᱚ ᱵᱟᱧᱪᱟᱣ ᱠᱟᱛᱮ ᱢᱤᱪᱷᱟᱹ ᱜᱮᱭᱟ ᱦᱩᱞ ᱵᱚᱛᱚᱨ ᱛᱮ ᱧᱤᱨ᱾ ᱟᱨ ᱯᱟᱹᱸᱰᱨᱤ ᱥᱟᱺᱰᱤ ᱠᱟᱛᱷᱟ ᱩᱭᱦᱟᱹᱨ ᱛᱟᱵᱚᱱ ᱯᱮ᱾ ᱯᱟᱹᱸᱰᱨᱤ ᱥᱟᱺᱰᱤ ᱨᱮᱱᱟᱜ ᱠᱟᱛᱷᱟ ᱪᱮᱫ ᱠᱟᱱᱟ? ᱡᱟᱦᱟᱸ ᱫᱚ ᱟᱹᱠᱤᱱ ᱢᱤᱫᱴᱟᱝ ᱢᱟᱨᱟᱝ ᱯᱚᱫᱽ ᱨᱮᱠᱤᱱ ᱛᱟᱦᱮᱸ ᱠᱟᱱᱟ, ᱢᱟᱨᱟᱝ ᱯᱚᱫᱽ ᱨᱮ ᱟᱹᱠᱤᱱ ᱤᱥᱛᱤᱯᱷᱟ ᱠᱤᱱ ᱮᱢ ᱠᱮᱜᱼᱟ, ᱟᱹᱠᱤᱱ ᱪᱟᱞᱚᱢ ᱪᱩᱯᱤ ᱜᱟᱹᱯᱩᱡ ᱠᱟᱛᱮ ᱠᱤᱱ ᱫᱟᱹᱲ ᱥᱟᱦᱟ ᱟᱠᱟᱱᱟ᱾ ᱢᱮᱱᱠᱷᱟᱱ ᱯᱟᱹᱸᱰᱨᱤ ᱥᱟᱺᱰᱤ, ᱢᱮᱱᱠᱷᱟᱱ ᱦᱩᱞ ᱵᱚᱛᱚᱨ ᱛᱮ ᱧᱤᱨ, ᱚᱠᱚᱭ ᱧᱤᱨ ᱟᱠᱟᱱᱟ? ᱟᱹᱠᱤᱱ ᱜᱮᱠᱤᱱ ᱧᱤᱨ ᱟᱠᱟᱱᱟ᱾ ᱟᱹᱠᱤᱱ ᱡᱩᱫᱤ ᱦᱚᱠ ᱯᱟᱣᱟᱨ ᱛᱟᱹᱠᱤᱱ, ᱟᱹᱠᱤᱱᱟᱜ ᱫᱟᱲᱮ ᱠᱤᱱ ᱫᱮᱠᱷᱟᱣ ᱠᱮᱭᱟ, ᱢᱮᱱᱠᱷᱟᱱ ᱟᱹᱠᱤᱱᱟᱜ ᱠᱟᱹᱢᱤ ᱠᱤᱱ ᱯᱩᱨᱟᱹᱣ ᱠᱮᱭᱟ᱾ ᱢᱮᱱᱠᱷᱟᱱ ᱛᱮᱦᱮᱧ ᱫᱚ ᱥᱩᱠᱨᱟᱢ ᱴᱩᱰᱩ ᱜᱚᱢᱠᱮ ᱛᱟᱹᱠᱤᱱᱟᱜ ᱠᱟᱛᱷᱟ ᱥᱟᱨᱦᱟᱣ ᱥᱟᱶᱛᱮ ᱟᱹᱠᱤᱱ ᱱᱚᱣᱟ ᱞᱤᱧ ᱯᱩᱥᱴᱟᱹᱣ ᱠᱤᱱᱟ ᱡᱮ ᱥᱟᱹᱨᱤᱜᱮ ᱥᱩᱨᱡᱚ ᱥᱤᱝ ᱵᱮᱥᱨᱟ ᱜᱚᱢᱠᱮ ᱛᱟᱹᱠᱤᱱ ᱫᱚ ᱨᱟᱭᱴᱟᱨ ᱯᱷᱟᱭᱴᱟᱨ ᱠᱟᱱᱟ ᱠᱤᱱ, ᱢᱮᱱᱠᱷᱟᱱ ᱛᱮᱦᱮᱧ ᱫᱚ ᱯᱟᱹᱸᱰᱨᱤ ᱥᱟᱺᱰᱤ ᱦᱚᱸ ᱠᱟᱱᱟ ᱠᱤᱱ᱾ ᱛᱮᱦᱮᱧ ᱦᱩᱞ ᱵᱚᱛᱚᱨ ᱛᱮ ᱧᱤᱨ, ᱢᱮᱱᱠᱷᱟᱱ ᱟᱹᱠᱤᱱ ᱜᱮ ᱥᱮᱬᱟ ᱯᱚᱫᱽ ᱟᱵᱚ ᱥᱟᱱᱟᱢ ᱠᱚᱛᱮ ᱵᱚ ᱮᱢᱟᱫ ᱠᱤᱱ ᱛᱟᱦᱮᱸᱫ, ᱟᱯᱮ ᱥᱟᱱᱟᱢ ᱠᱚᱛᱮ ᱯᱮ ᱮᱢᱟᱫ ᱠᱤᱱ ᱛᱟᱦᱮᱸᱫ ᱡᱮ ᱟᱹᱠᱤᱱ ᱫᱚ ᱥᱮᱬᱟ ᱯᱚᱫᱽ ᱨᱮᱠᱤᱱ ᱛᱟᱦᱮᱸ ᱠᱚᱜ ᱢᱟ ᱟᱨ ᱟᱵᱚ ᱠᱚ ᱞᱟᱹᱜᱤᱫ ᱱᱟᱯᱟᱭ ᱠᱤᱱ ᱞᱟᱹᱲᱦᱟᱹᱭ ᱢᱟ᱾ ᱢᱮᱱᱠᱷᱟᱱ ᱩᱱᱠᱤᱱ ᱞᱟᱹᱲᱦᱟᱹᱭ ᱵᱚᱛᱚᱨ ᱛᱮᱠᱤᱱ ᱧᱤᱨ ᱟᱠᱟᱱᱟ, ᱥᱮᱬᱟ ᱯᱚᱫᱽ ᱠᱷᱚᱱ ᱠᱤᱱ ᱫᱟᱹᱲ ᱟᱬᱜᱚ ᱟᱠᱟᱱᱟ᱾ ᱢᱮᱱᱠᱷᱟᱱ ᱟᱹᱠᱤᱱ ᱜᱮ ᱯᱟᱹᱸᱰᱨᱤ ᱥᱟᱺᱰᱤ, ᱟᱹᱠᱤᱱ ᱜᱮ ᱦᱩᱞ ᱵᱚᱛᱚᱨ ᱛᱮ ᱧᱤᱨ᱾ ᱢᱮᱱᱠᱷᱟᱱ ᱚᱱᱟ ᱠᱟᱛᱷᱟ ᱡᱩᱫᱤ ᱟᱸᱡᱚᱢ ᱞᱮᱠᱷᱟᱱ, ᱱᱤᱡᱮ ᱵᱚ ᱩᱭᱦᱟᱹᱨ ᱞᱮᱠᱷᱟᱱ, ᱟᱹᱰᱤ ᱫᱟᱢ, ᱟᱹᱰᱤ ᱜᱩᱱ, ᱟᱹᱰᱤ ᱦᱟᱢᱟᱞ, ᱟᱹᱰᱤ ᱠᱮᱴᱮᱡ ᱵᱩᱡᱷᱟᱹᱜᱼᱟ᱾ ᱢᱮᱱᱠᱷᱟᱱ ᱚᱱᱟᱜᱮ ᱵᱟᱹᱲᱤᱡ ᱠᱟᱹᱢᱤ ᱨᱮᱢ ᱵᱮᱵᱚᱦᱟᱨ ᱞᱮᱠᱷᱟᱱ ᱫᱟᱢ ᱦᱚᱸ ᱵᱟᱭ ᱛᱟᱦᱮᱱᱟ, ᱜᱩᱱ ᱦᱚᱸ ᱵᱟᱝ ᱛᱟᱦᱮᱱᱟ, ᱟᱨ ᱚᱱᱟᱨᱮ ᱢᱟᱱ ᱥᱚᱱᱢᱟᱱ ᱦᱚᱸ ᱵᱟᱭ ᱛᱟᱦᱮᱱᱟ᱾ ᱴᱷᱤᱠ ᱟᱵᱚ ᱡᱩᱫᱤ ᱵᱟᱨᱟᱵᱟᱹᱨᱤ ᱠᱟᱛᱷᱟ ᱵᱚ ᱩᱭᱦᱟᱹᱨᱟ, ᱢᱮᱱᱠᱷᱟᱱ ᱛᱮᱦᱮᱧ ᱥᱩᱨᱡᱚ ᱥᱤᱝ ᱵᱮᱥᱨᱟ ᱜᱚᱢᱠᱮ ᱛᱟᱹᱠᱤᱱ ᱦᱚᱸ ᱵᱟᱵᱚ ᱟᱠᱚᱴ ᱫᱟᱲᱮᱭᱟᱠᱤᱱᱟ, ᱵᱟᱵᱚ ᱫᱟᱵᱚᱱ ᱫᱟᱲᱮᱭᱟᱠᱤᱱᱟ, ᱟᱹᱠᱤᱱᱟᱜ ᱵᱷᱩᱞ ᱵᱟᱹᱲᱤᱡ ᱵᱟᱵᱚ ᱥᱟᱞᱟ ᱵᱟᱪᱷᱟᱣ ᱫᱟᱲᱮᱭᱟᱠᱤᱱ ᱛᱟᱹᱠᱤᱱᱟ᱾ ᱚᱱᱟᱛᱤᱧ ᱢᱮᱱᱟ, ᱦᱩᱰᱤᱧ ᱮᱱᱮ ᱢᱟᱨᱟᱝ ᱮᱱᱮ, ᱛᱮᱦᱮᱧ ᱫᱚ ᱵᱮᱥ ᱛᱮᱵᱚ ᱩᱭᱦᱟᱹᱨ ᱢᱟ ᱟᱨ ᱵᱮᱥ ᱛᱮᱵᱚ ᱜᱟᱯᱟᱞᱢᱟᱨᱟᱣᱟ ᱟᱨ ᱵᱩᱜᱤ ᱵᱟᱹᱲᱤᱡ ᱥᱟᱞᱟ ᱵᱟᱪᱷᱟᱣ ᱡᱚᱛᱚ ᱦᱚᱲᱟᱜ ᱜᱮ ᱛᱟᱦᱮᱱ ᱢᱟ᱾ ᱛᱮᱦᱮᱧ ᱫᱚ ᱦᱩᱰᱤᱧ ᱮᱱᱟ ᱢᱮᱱᱛᱮ ᱦᱩᱰᱤᱧ ᱟᱞᱚᱢ ᱢᱚᱱᱮᱭᱟ, ᱟᱫᱚ ᱥᱮᱬᱟ ᱟᱠᱟᱱᱟ ᱢᱮᱱᱛᱮ ᱦᱩᱰᱤᱧ ᱦᱚᱲᱮᱢ ᱪᱮᱴᱟᱜ ᱟᱭᱟ, ᱚᱱᱠᱟ ᱠᱟᱛᱷᱟ ᱫᱚ ᱵᱟᱝᱟ᱾ ᱡᱩᱫᱤ ᱵᱮᱥᱮ ᱠᱟᱹᱢᱤ ᱟᱠᱟᱫᱼᱟ, ᱵᱟᱹᱵᱩ ᱦᱩᱰᱤᱧ ᱦᱚᱲ ᱦᱚᱸ ᱥᱟᱨᱦᱟᱣᱮᱢ᱾ ᱫᱟᱫᱟ ᱵᱮᱥᱮ ᱠᱟᱹᱢᱤ ᱟᱠᱟᱫᱼᱟ, ᱩᱱᱤ ᱥᱟᱨᱦᱟᱣᱮᱢ᱾ ᱫᱟᱫᱟ ᱡᱩᱫᱤ, ᱢᱟᱨᱟᱝ ᱵᱟᱵᱟ ᱡᱩᱫᱤ, ᱡᱟᱱᱟᱢ ᱵᱟᱵᱟ ᱡᱩᱫᱤ, ᱢᱟᱹᱡᱷᱤ ᱡᱩᱫᱤ, ᱯᱟᱨᱜᱟᱱᱟ ᱡᱩᱫᱤ, ᱟᱨ ᱟᱵᱚ ᱦᱩᱭᱩᱜ ᱮᱠᱥ MP, ᱮᱠᱥ MLA, ᱪᱮ ᱯᱨᱚᱫᱷᱟᱱ ᱢᱚᱱᱛᱨᱤ ᱦᱩᱭᱩᱜ, ᱢᱮᱱᱠᱷᱟᱱ ᱩᱱᱤ ᱫᱚ ᱵᱟᱹᱲᱤᱡ ᱠᱷᱟᱱ ᱫᱚ ᱵᱟᱹᱲᱤᱡ ᱜᱮ, ᱵᱷᱩᱞ ᱠᱷᱟᱱ ᱫᱚ ᱵᱷᱩᱞ ᱜᱮ᱾ ᱠᱟᱹᱴᱩᱵ ᱩᱫᱩᱜ ᱠᱟᱛᱮᱧ ᱢᱮᱱ ᱫᱟᱲᱮᱭᱟᱭᱟ, ᱟᱢ ᱫᱚ ᱜᱟᱹᱞᱛᱤ ᱜᱮᱭᱟ, ᱟᱢ ᱫᱚ ᱵᱟᱹᱲᱤᱡ ᱜᱮᱭᱟ, ᱟᱢ ᱫᱚ ᱵᱟᱝ ᱠᱟᱱᱟ ᱜᱮᱭᱟ, ᱱᱚᱣᱟ ᱠᱟᱹᱴᱩᱵ ᱩᱫᱩᱜ ᱠᱟᱛᱮ ᱵᱚ ᱢᱮᱱ ᱫᱟᱲᱮᱭᱟᱭᱟ᱾ ᱢᱮᱱᱠᱷᱟᱱ ᱵᱮᱥᱮ ᱠᱟᱹᱢᱤ ᱠᱷᱟᱱ ᱚᱱᱛᱚᱨ ᱛᱮᱵᱚ ᱫᱩᱞᱟᱹᱲᱟᱭᱟ ᱟᱨ ᱥᱟᱹᱨᱤ ᱛᱮᱵᱚ ᱥᱟᱨᱦᱟᱣᱟᱭᱟ᱾ ᱢᱮᱱᱠᱷᱟᱱ ᱡᱟᱦᱟᱸ ᱞᱮᱠᱟᱱ ᱵᱷᱟᱝ ᱠᱟᱬᱟ ᱠᱚ ᱚᱯᱮᱞᱚᱜ ᱠᱟᱱᱟ, ᱱᱩᱠᱩ ᱫᱚ ᱱᱤᱦᱟᱹᱛ ᱜᱮ ᱟᱛᱟᱨ ᱨᱟᱯᱟᱜ ᱫᱚᱨᱠᱟᱨ ᱠᱟᱱᱟ᱾ ᱡᱩᱫᱤ ᱟᱛᱟᱨ ᱨᱟᱯᱟᱜ ᱛᱮ, ᱵᱩᱥᱩᱵ ᱯᱩᱛᱩᱞ ᱟᱛᱟᱨ ᱨᱟᱯᱟᱜ ᱛᱮ ᱵᱟᱝ ᱠᱚ ᱥᱩᱥᱟᱹᱨᱚᱜᱼᱟ, ᱵᱟᱝ ᱠᱚ ᱥᱩᱫᱷᱟᱹᱨᱚᱜᱼᱟ, ᱟᱵᱚᱣᱟᱜ ᱵᱩᱜᱤ ᱠᱟᱹᱢᱤ ᱞᱟᱹᱜᱤᱫ ᱵᱟᱝ ᱠᱚ ᱨᱮᱵᱮᱱᱟ ᱟᱨ ᱟᱠᱚᱣᱟᱜ ᱵᱟᱹᱲᱤᱡ ᱠᱟᱹᱢᱤ ᱠᱚ ᱞᱟᱦᱟᱱᱛᱤ ᱤᱫᱤᱭᱟ, ᱮᱱᱠᱷᱟᱱ ᱱᱤᱦᱟᱹᱛ ᱜᱮ ᱡᱤᱣᱤᱫ ᱛᱮ ᱡᱤᱱᱫᱟ ᱡᱟᱞᱟ ᱫᱮᱸᱜᱮ ᱥᱟᱞᱟ᱾ ᱟᱵᱚ ᱡᱤᱣᱤᱫ ᱛᱮᱵᱚ ᱨᱟᱯᱟᱜᱮᱭᱟ᱾ ᱡᱟᱦᱟᱸ ᱫᱚ ᱥᱩᱨᱡᱚ ᱥᱤᱝ ᱵᱮᱥᱨᱟ ᱜᱚᱢᱠᱮ ᱛᱤᱠᱤᱱ ᱠᱤᱱ ᱢᱮᱱᱮᱫᱼᱟ, "ᱤᱧ ᱵᱩᱥᱩᱵ ᱯᱩᱛᱩᱞ ᱠᱚ ᱨᱟᱯᱟᱜ ᱟᱨ ᱵᱟᱝᱠᱷᱟᱱ ᱡᱤᱱᱫᱟ ᱠᱚ ᱡᱟᱞᱟᱣᱤᱧ, ᱤᱧ ᱫᱚ ᱚᱢᱚᱨ ᱨᱤᱧ ᱛᱟᱦᱮᱱᱟ᱾" ᱢᱮᱱᱠᱷᱟᱱ ᱥᱩᱨᱡᱚ ᱥᱤᱝ ᱵᱮᱥᱨᱟ ᱜᱚᱢᱠᱮ ᱛᱤᱠᱤᱱ, ᱟᱹᱞᱤᱧᱟᱜ ᱱᱮᱦᱚᱨ ᱱᱚᱣᱟ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱤᱭᱩᱴᱩᱵᱽ ᱪᱮᱱᱮᱞ ᱥᱮᱫ ᱠᱷᱚᱱ, ᱟᱹᱵᱤᱱ ᱫᱚ ᱡᱟᱦᱟᱸ ᱰᱟᱭᱞᱚᱜᱽ ᱜᱮᱵᱤᱱ ᱵᱟᱲᱟᱭᱟ, ᱢᱮᱱᱠᱷᱟᱱ ᱥᱟᱹᱨᱤ ᱛᱮᱫᱚ, ᱥᱟᱹᱨᱤ ᱫᱩᱞᱟᱹᱲ ᱛᱮᱫᱚ ᱵᱟᱹᱵᱤᱱ ᱠᱟᱹᱢᱤ ᱠᱟᱱᱟ᱾ ᱟᱹᱵᱤᱱ ᱡᱟᱦᱟᱸ ᱞᱮᱠᱟ ᱛᱷᱤᱨ ᱟᱨ ᱧᱤᱨ ᱛᱤᱱᱟᱹᱜ ᱟᱹᱰᱤ ᱥᱟᱨᱦᱟᱣ ᱞᱮᱠᱟᱱ ᱠᱟᱛᱷᱟ ᱵᱤᱱ ᱢᱮᱱ ᱟᱠᱟᱫᱼᱟ, ᱢᱮᱱᱠᱷᱟᱱ ᱟᱹᱵᱤᱱ ᱜᱮ ᱯᱟᱹᱸᱰᱤ ᱥᱟᱺᱰᱤ ᱞᱮᱠᱟ ᱵᱤᱱ ᱧᱤᱨ ᱦᱮᱡ ᱟᱠᱟᱱᱟ᱾ ᱛᱮᱦᱮᱧ ᱵᱤᱱ ᱢᱮᱱᱮᱫᱼᱟ, ᱵᱩᱥᱩᱵ ᱯᱩᱛᱩᱞ ᱠᱚ ᱟᱛᱟᱨ ᱪᱮ ᱤᱧ ᱠᱚ ᱡᱤᱱᱫᱟᱹ ᱛᱮᱠᱚ ᱨᱟᱯᱟᱜ ᱤᱧ, ᱢᱮᱱᱠᱷᱟᱱ ᱤᱧ ᱫᱚᱧ ᱚᱢᱚᱨ ᱨᱮᱜᱮ ᱛᱟᱦᱮᱱᱟ᱾ ᱢᱮᱱᱠᱷᱟᱱ ᱢᱟᱹᱪᱤᱥ ᱠᱷᱟᱹᱲᱤ ᱡᱩᱫᱤ ᱟᱹᱵᱤᱱ ᱴᱷᱮᱱ ᱠᱚ ᱪᱷᱚᱨ ᱟᱠᱟᱫ ᱥᱮ, ᱟᱹᱵᱤᱱ ᱫᱚ ᱪᱟᱞᱚᱢ ᱜᱟᱹᱯᱩᱡ ᱠᱟᱛᱮ ᱵᱤᱱ ᱫᱟᱹᱲᱟ, ᱢᱮᱱᱠᱷᱟᱱ ᱢᱮᱱ ᱢᱮ, "ᱤᱧ ᱫᱚ ᱵᱟᱹᱧ ᱟᱛᱟᱨᱚᱜᱼᱟ, ᱤᱧ ᱫᱚ ᱵᱟᱹᱧ, ᱟᱞᱚᱯᱮ ᱟᱛᱟᱨᱤᱧᱟ", ᱱᱚᱣᱟ ᱠᱟᱛᱷᱟ ᱵᱤᱱ ᱢᱮᱱᱟ᱾ ᱟᱹᱵᱤᱱ ᱱᱚᱣᱟ ᱰᱟᱭᱞᱚᱜᱽ ᱥᱟᱞᱟᱜ ᱟᱹᱵᱤᱱᱟᱜ ᱠᱟᱛᱷᱟ ᱛᱩᱞᱟᱹ ᱯᱟᱹᱭᱞᱟᱹ ᱵᱤᱱ ᱛᱟᱵᱤᱱ, ᱧᱮᱞ ᱛᱟᱵᱤᱱ ᱵᱤᱱ᱾ ᱟᱹᱵᱤᱱ ᱡᱟᱦᱟᱸ ᱛᱤᱱᱟᱹᱜ ᱵᱷᱤᱰᱤᱭᱳ ᱨᱮᱵᱤᱱ ᱨᱚᱲ ᱟᱠᱟᱫᱼᱟ, ᱡᱟᱦᱟᱸ ᱫᱚ ᱛᱷᱤᱨ ᱧᱤᱨ, ᱩᱱᱩᱢ ᱠᱟᱛᱮ, ᱛᱩᱱᱩᱢ ᱠᱟᱛᱮ, ᱟᱹᱵᱤᱱ ᱵᱤᱱ ᱢᱮᱱᱮᱫᱼᱟ ᱪᱮ, ᱫᱟᱦᱟ ᱫᱟᱜ ᱮᱢ ᱡᱚᱠᱷᱟᱭ ᱠᱷᱟᱱ ᱩᱱᱩᱢ ᱠᱟᱛᱮ, ᱟᱨ ᱨᱩᱣᱟᱹ ᱟᱡᱟᱨᱮᱢ ᱡᱚᱠᱷᱟᱭ ᱠᱷᱟᱱ ᱱᱟᱹᱴᱠᱟᱹ ᱛᱩᱱᱩᱢ ᱠᱟᱛᱮ, ᱟᱨ ᱤᱧ ᱫᱩᱧ ᱢᱮᱱᱟ, ᱟᱢ ᱞᱟᱜᱟ ᱡᱷᱚᱲᱟ ᱞᱟᱹᱜᱤᱫ ᱦᱟᱯᱟ ᱠᱚ ᱡᱚᱜᱟᱲ ᱟᱠᱟᱫ ᱢᱟᱹᱡᱷᱤ ᱯᱟᱨᱜᱟᱱᱟ, ᱫᱤᱱ ᱜᱮ ᱥᱮᱛᱟᱜ ᱟᱹᱭᱩᱵ ᱥᱩᱱᱩᱢ ᱠᱟᱛᱮ᱾ ᱱᱚᱣᱟ ᱠᱟᱛᱷᱟ ᱫᱚ ᱩᱭᱦᱟᱹᱨ ᱠᱟᱜ ᱢᱮ᱾ ᱟᱨ ᱪᱮᱫ ᱵᱤᱱ ᱢᱮᱱ ᱟᱠᱟᱫᱼᱟ? ᱩᱴᱷᱟᱹᱣ ᱠᱚᱢ ᱱᱤᱭᱟᱹ ᱟᱹᱲᱤᱥ, ᱥᱟᱺᱜᱤᱧ ᱦᱚᱨ ᱦᱚᱸ ᱥᱩᱨᱩᱜᱼᱟ᱾ ᱩᱴᱷᱟᱹᱣ ᱠᱚᱢ ᱱᱤᱭᱟᱹ ᱟᱹᱲᱤᱥ, ᱥᱟᱺᱜᱤᱧ ᱦᱚᱨ ᱦᱚᱸ ᱥᱩᱨᱩᱜᱼᱟ᱾ ᱪᱷᱩᱴᱟᱹᱣ ᱠᱚᱢ ᱱᱤᱭᱟᱹ ᱟᱹᱲᱤᱥ, ᱟᱢ ᱧᱮᱞᱛᱮ ᱮᱴᱟᱜ ᱦᱚᱲ ᱦᱚᱸᱠᱚ ᱥᱩᱨᱩᱜᱼᱟ᱾ ᱛᱚᱵᱮ ᱤᱧ ᱫᱩᱧ ᱢᱮᱱᱮᱫᱼᱟ, ᱟᱢ ᱡᱩᱫᱤ ᱵᱟᱢ ᱥᱩᱫᱷᱟᱹᱨᱚᱜᱼᱟ, ᱟᱢ ᱡᱩᱫᱤ ᱵᱟᱢ ᱥᱩᱥᱟᱹᱨᱚᱜᱼᱟ, ᱢᱮᱱᱠᱷᱟᱱ ᱟᱢ ᱧᱩᱛᱩᱢ ᱛᱮ ᱟᱨᱦᱚᱸ ᱵᱩᱥᱩᱵ ᱥᱮᱸᱜᱮᱞ ᱟᱛᱟᱨ ᱠᱟᱛᱮ ᱢᱟᱹᱡᱷᱤ ᱯᱟᱨᱟᱱᱤᱠ ᱥᱟᱱᱟᱢ ᱦᱚᱲ ᱠᱚ ᱡᱩᱨᱩᱜᱼᱟ᱾ ᱫᱚᱦᱲᱟ ᱛᱮ ᱟᱨᱦᱚᱸ ᱠᱚ ᱡᱩᱨᱩᱜᱼᱟ, ᱫᱚᱦᱲᱟ ᱛᱮ ᱟᱨᱦᱚᱸ ᱠᱚ ᱡᱩᱨᱩᱜᱼᱟ᱾ ᱤᱧ ᱢᱮᱛᱟᱢ ᱠᱟᱱᱟ ᱥᱩᱨᱡᱚ ᱥᱤᱝ ᱵᱮᱥᱨᱟ᱾ ᱱᱚᱣᱟ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ ᱤᱧᱟᱹᱜ ᱱᱮᱦᱚᱨ ᱛᱟᱦᱮᱱ ᱠᱟᱱᱟ ᱥᱩᱨᱡᱚ ᱥᱤᱝ ᱵᱮᱥᱨᱟ ᱜᱚᱢᱠᱮ ᱛᱤᱠᱤᱱ ᱴᱷᱮᱱ, ᱡᱮ ᱟᱹᱵᱤᱱ ᱞᱚᱜᱚᱱ ᱥᱩᱥᱟᱹᱨᱚᱜ ᱵᱤᱱ, ᱟᱹᱵᱤᱱ ᱞᱚᱜᱚᱱ ᱥᱩᱫᱷᱟᱹᱨᱚᱜ ᱵᱤᱱ᱾ ᱟᱹᱵᱤᱱᱟᱜ ᱰᱟᱭᱞᱚᱜᱽ ᱡᱟᱦᱟᱸ ᱛᱤᱱᱟᱹᱜ ᱵᱷᱤᱰᱤᱭᱳ ᱨᱮ ᱜᱩᱨᱞᱟᱹ ᱟᱹᱪᱩᱨᱚᱜ ᱠᱟᱱᱟ, ᱱᱚᱣᱟ ᱠᱚ ᱟᱸᱡᱚᱢ ᱵᱟᱲᱟ ᱠᱟᱛᱮ ᱫᱚᱦᱲᱟ ᱛᱮ ᱟᱹᱠᱤᱞᱚᱜ ᱵᱤᱱ, ᱫᱚᱦᱲᱟ ᱛᱮ ᱩᱭᱦᱟᱹᱨᱚᱜ ᱵᱤᱱ ᱟᱨ ᱱᱟᱯᱟᱭ ᱠᱟᱹᱢᱤ ᱞᱟᱹᱜᱤᱫ ᱠᱩᱨᱩᱢᱩᱴᱩᱭ ᱛᱟᱵᱚᱱ ᱵᱤᱱ᱾ ᱟᱨ ᱟᱹᱵᱤᱱᱟᱜ ᱰᱟᱭᱞᱚᱜᱽ ᱵᱟᱡᱤ ᱱᱚᱣᱟ ᱫᱚ ᱵᱚᱱᱫ ᱛᱟᱵᱤᱱ, ᱡᱟᱦᱟᱸ ᱫᱚ ᱧᱤᱨ ᱛᱷᱤᱨ᱾ ᱪᱮᱫ ᱟᱫᱚ ᱟᱹᱵᱤᱱ ᱫᱚ ᱠᱩᱬᱵᱤ ᱠᱚᱫᱚ ᱴᱟᱢᱟᱠ ᱵᱤᱱ ᱨᱩ ᱦᱚᱪᱚ ᱠᱚ ᱞᱟᱹᱜᱤᱫ, ᱩᱱᱠᱩ ᱥᱟᱠᱣᱟ ᱵᱤᱱ ᱚᱨᱚᱝ ᱦᱚᱪᱚ ᱠᱚ ᱞᱟᱹᱜᱤᱫ, ᱥᱟᱠᱣᱟ ᱵᱤᱱ ᱚᱨᱚᱝ ᱦᱚᱪᱚ ᱠᱚ ᱞᱟᱹᱜᱤᱫ? ᱟᱹᱵᱤᱱ ᱵᱟᱝ ᱠᱟᱱᱟ, ᱟᱹᱵᱤᱱ ᱞᱟᱡᱟ ᱥᱚᱨᱚᱢ ᱛᱟᱵᱤᱱ ᱢᱮᱱᱟᱜ ᱛᱟᱵᱤᱱᱟ ᱪᱮ ᱵᱟᱝᱟ? ᱡᱟᱹᱛᱤ ᱯᱟᱹᱨᱤᱥ ᱨᱮᱱ ᱢᱟ ᱪᱮᱫ ᱞᱟᱡᱟ ᱥᱚᱨᱚᱢ ᱜᱮ ᱛᱟᱵᱤᱱ ᱵᱟᱹᱱᱩᱜᱼᱟ᱾ ᱟᱨ ᱱᱤᱛᱚᱜ ᱵᱤᱱ ᱢᱮᱱᱮᱫᱼᱟ, "ᱤᱧ ᱫᱚ ᱡᱤᱱᱫᱟ ᱡᱟᱞᱟ ᱫᱮᱝᱜᱮ ᱛᱚᱵᱮ ᱪᱟᱞᱮᱜᱟ", ᱪᱮᱫ ᱚᱢᱚᱨ ᱵᱤᱱ ᱛᱟᱦᱮᱱᱟ? ᱱᱤᱛᱚᱜ ᱟᱹᱵᱤᱱ ᱥᱟᱹᱨᱤ ᱥᱟᱹᱨᱤ ᱛᱮᱠᱚ ᱨᱟᱯᱟᱜ ᱵᱤᱱᱟ᱾ ᱟᱹᱵᱤᱱᱟᱜ ᱫᱩᱣᱟᱹᱨ ᱪᱮᱫ, ᱟᱹᱵᱤᱱ ᱦᱚᱰᱚᱨ ᱚᱰᱚᱠ ᱠᱟᱛᱮ ᱟᱹᱵᱤᱱ ᱢᱟᱹᱡᱷᱤ ᱯᱟᱨᱜᱟᱱᱟ ᱛᱟᱞᱟ ᱨᱮᱠᱚ ᱨᱟᱯᱟᱜ ᱵᱤᱱᱟ᱾ ᱟᱹᱞᱤᱧ ᱫᱚ ᱱᱚᱣᱟ ᱜᱮᱨᱮᱱᱴᱤ ᱥᱟᱞᱟᱜ ᱞᱤᱧ ᱢᱮᱱᱮᱫᱼᱟ᱾ ᱟᱨ ᱱᱚᱣᱟ ᱟᱹᱵᱤᱱ ᱚᱞ ᱯᱟᱲᱦᱟᱣ ᱥᱤᱠᱠᱷᱤᱛ ᱜᱮᱭᱟᱱ ᱥᱮᱱ ᱦᱚᱲ ᱠᱟᱛᱮ ᱡᱟᱦᱟᱸ ᱱᱳᱴᱤᱥ ᱵᱤᱱ ᱵᱷᱮᱡᱟ ᱟᱠᱟᱱᱟ, ᱛᱚᱵᱮ ᱱᱳᱴᱤᱥ ᱵᱷᱮᱡᱟ ᱨᱮᱱᱟᱜ ᱠᱟᱹᱢᱤ ᱦᱚᱨᱟ ᱠᱩᱨᱩᱢᱩᱴᱩ ᱵᱚᱱᱫ ᱛᱟᱹᱵᱤᱱ᱾ ᱟᱹᱵᱤᱱ ᱢᱤᱫᱴᱟᱝ ᱥᱤᱠᱠᱷᱤᱛ ᱦᱚᱲ ᱠᱟᱱᱟ ᱵᱤᱱ, ᱟᱹᱵᱤᱱᱟᱜ ᱢᱤᱫᱴᱟᱝ ᱥᱟᱦᱟᱣ ᱫᱟᱲᱮ ᱜᱮ ᱵᱟᱹᱱᱩᱜ ᱛᱟᱹᱵᱤᱱᱟ, ᱟᱨ ᱪᱤᱠᱟᱹ ᱥᱟᱶᱛᱟ ᱥᱚᱢᱟᱡᱽ ᱵᱤᱱ ᱥᱩᱫᱷᱟᱹᱨ ᱫᱟᱲᱮᱭᱟᱜᱼᱟ? ᱟᱹᱵᱤᱱ ᱢᱟ ᱱᱟᱥᱮᱱᱟᱜ ᱠᱷᱟᱹᱛᱤᱨ ᱟᱹᱵᱤᱱ ᱢᱤᱫᱴᱟᱝ ᱢᱟᱹᱱ ᱢᱟᱹᱪᱤ ᱠᱷᱚᱱ ᱵᱤᱱ, ᱢᱟᱨᱟᱝ ᱯᱚᱫᱽ ᱠᱷᱚᱱ ᱵᱤᱱ ᱫᱟᱹᱲ ᱟᱬᱜᱚ ᱟᱠᱟᱱᱟ ᱪᱟᱞᱚᱢ ᱠᱟᱹᱯᱩᱡ ᱠᱟᱛᱮ, ᱢᱮᱱᱠᱷᱟᱱ ᱟᱹᱵᱤᱱᱟᱜ ᱥᱟᱦᱟᱣ ᱫᱟᱲᱮ ᱜᱮ ᱵᱟᱹᱱᱩᱜᱼᱟ᱾ ᱢᱮᱱᱠᱷᱟᱱ ᱟᱹᱵᱤᱱ ᱥᱤᱠᱷᱱᱟᱹᱛ ᱨᱮᱱᱟᱜ, ᱥᱮᱪᱮᱫ ᱨᱮᱱᱟᱜ ᱢᱟᱱᱮ ᱜᱮ ᱛᱟᱹᱵᱤᱱ ᱪᱮᱫ ᱢᱮᱱᱟᱜ ᱛᱟᱹᱵᱤᱱᱟ? ᱛᱮᱦᱮᱧ ᱫᱚ ᱟᱹᱵᱤᱱ ᱫᱚ ᱡᱩᱫᱤ ᱚᱞ ᱯᱟᱲᱦᱟᱣ ᱥᱤᱠᱠᱷᱤᱛ ᱦᱚᱲ ᱠᱟᱱᱟ ᱵᱤᱱ, ᱟᱹᱵᱤᱱᱟᱜ ᱵᱩᱫᱽᱫᱷᱤ ᱵᱚᱦᱚᱜ ᱨᱮ ᱜᱮᱭᱟᱱ ᱜᱮ ᱛᱟᱹᱵᱤᱱ ᱢᱮᱱᱟᱜᱼᱟ, ᱮᱱᱠᱷᱟᱱ ᱡᱟᱦᱟᱸ ᱛᱤᱱᱟᱹᱜ ᱟᱹᱵᱤᱱ ᱛᱟᱞᱟ, ᱟᱹᱵᱤᱱ ᱠᱚ ᱤᱫᱤ ᱠᱟᱛᱮ ᱵᱟᱨ ᱯᱚᱫ ᱠᱟᱛᱷᱟ ᱠᱚ ᱥᱚᱫᱚᱨ ᱥᱟᱢᱟᱝ ᱠᱟᱜ, ᱚᱱᱟ ᱫᱚ ᱟᱹᱵᱤᱱ ᱱᱳᱴᱤᱥ ᱫᱚ ᱵᱟᱹᱵᱤᱱ ᱮᱢᱟ ᱠᱚᱣᱟ ᱦᱩᱱᱟᱹᱝ᱾ ᱛᱮᱦᱮᱧ ᱟᱹᱵᱤᱱ ᱫᱚ ᱡᱟᱦᱟᱱᱟᱜ ᱵᱟᱨ ᱯᱚᱫ ᱠᱟᱛᱷᱟ ᱠᱚ ᱢᱮᱛᱟᱫ ᱵᱤᱱᱟ, ᱥᱚᱸᱜᱮ ᱫᱷᱟᱸᱭ ᱫᱷᱟᱸᱭ ᱠᱷᱟᱹᱧᱪᱤ ᱠᱷᱟᱹᱧᱪᱤ ᱱᱳᱴᱤᱥ ᱵᱤᱱ ᱤᱫᱤᱭᱟᱠᱚ ᱠᱟᱱᱟ᱾ ᱛᱚᱵᱮ ᱱᱤᱛᱚᱜ ᱵᱚᱨᱟ ᱵᱚᱨᱟ ᱪᱮ ᱜᱟᱹᱲᱤ ᱜᱟᱹᱲᱤ ᱱᱳᱴᱤᱥ ᱵᱤᱱ ᱤᱫᱤᱭᱟᱠᱚ ᱨᱮᱦᱚᱸ ᱟᱹᱵᱤᱱ ᱫᱚ ᱵᱟᱝᱠᱚ ᱢᱟᱱᱟᱣ ᱵᱟᱛᱟᱣ, ᱵᱟᱝᱠᱚ ᱵᱟᱛᱟᱣ ᱵᱤᱱᱟ᱾ ᱟᱹᱵᱤᱱ ᱫᱚ ᱢᱤᱫᱴᱟᱝ ᱞᱟᱛᱟᱨ, ᱚᱛ ᱞᱟᱛᱟᱨ ᱨᱤᱱᱤᱡ, ᱫᱷᱩᱲᱤ ᱵᱷᱤᱛᱤᱨ ᱨᱤᱱᱤᱡ ᱪᱤᱞᱤ ᱦᱚᱸᱵᱤᱱ ᱵᱟᱝ ᱠᱟᱱᱟ᱾ ᱟᱹᱵᱤᱱ ᱫᱚ ᱡᱟᱦᱟᱸ ᱛᱤᱱᱟᱹᱜ ᱥᱩᱭ ᱨᱮ ᱞᱟᱴᱷᱟ ᱥᱮ ᱚᱱᱟ ᱫᱷᱩᱲᱤ, ᱤᱱᱟᱹ ᱦᱚᱸ ᱟᱹᱵᱤᱱ ᱟᱵᱚ ᱥᱚᱢᱟᱡᱽ ᱥᱟᱶᱛᱟ ᱨᱮᱱᱟᱜ ᱯᱟᱣᱟᱨ ᱵᱟᱹᱱᱩᱜᱼᱟ᱾ ᱟᱹᱵᱤᱱ ᱛᱮᱦᱮᱧ ᱟᱹᱵᱤᱱ ᱩᱱᱟᱹᱜ ᱢᱟᱨᱟᱝ ᱦᱚᱲ ᱦᱩᱭ ᱠᱟᱛᱮ, ᱩᱱᱟᱹᱜ ᱢᱟᱨᱟᱝ ᱥᱤᱠᱠᱷᱤᱛ ᱥᱮᱬᱟ ᱦᱚᱲ ᱦᱩᱭ ᱠᱟᱛᱮ, ᱟᱹᱵᱤᱱᱟᱜ ᱡᱟᱹᱛᱤ ᱯᱟᱹᱨᱤᱥ, ᱟᱹᱵᱤᱱᱟᱜ ᱡᱚᱛᱚᱣᱟᱜ ᱵᱤᱱ ᱵᱚᱫᱱᱟᱢ ᱪᱟᱵᱟ ᱠᱮᱜᱼᱟ᱾ ᱟᱹᱵᱤᱱ ᱥᱟᱶᱛᱮ ᱡᱟᱦᱟᱸ ᱛᱤᱱᱟᱹᱜ ᱯᱷᱮᱰ ᱨᱮ, ᱟᱹᱵᱤᱱᱟᱜ ᱞᱟᱛᱟᱨ ᱨᱮ ᱡᱟᱦᱟᱸ ᱛᱤᱱᱟᱹᱜ ᱦᱚᱲ ᱢᱮᱱᱟᱜ ᱟᱠᱟᱫ ᱠᱚᱣᱟ, ᱟᱹᱵᱤᱱᱟᱜ ᱡᱟᱹᱛᱤ ᱯᱟᱹᱨᱤᱥ ᱨᱮᱱ ᱡᱚᱛᱚ ᱠᱚ ᱪᱷᱤ ᱛᱷᱩ ᱦᱤᱨᱠᱟᱹ ᱟᱹᱵᱤᱱ ᱠᱟᱱᱟ᱾ ᱚᱱᱟ ᱛᱮᱞᱤᱧ ᱢᱮᱛᱟ ᱵᱤᱱ ᱠᱟᱱᱟ, ᱥᱩᱨᱡᱚ ᱥᱤᱝ ᱵᱮᱥᱨᱟ ᱜᱚᱢᱠᱮ ᱛᱤᱠᱤᱱ ᱴᱷᱮᱱ ᱟᱹᱞᱤᱧᱟᱜ ᱱᱮᱦᱚᱨ ᱛᱟᱦᱮᱱᱟ, ᱟᱹᱵᱤᱱ ᱟᱹᱰᱤ ᱞᱚᱜᱚᱱ ᱥᱩᱥᱟᱹᱨᱚᱜ ᱵᱤᱱ, ᱟᱹᱰᱤ ᱞᱚᱜᱚᱱ ᱥᱩᱫᱷᱟᱹᱨᱚᱜ ᱵᱤᱱ᱾ ᱟᱨ ᱡᱩᱫᱤ ᱵᱟᱹᱵᱤᱱ ᱥᱩᱫᱷᱟᱹᱨ ᱟᱠᱟᱱᱟ, ᱟᱹᱵᱤᱱ ᱚᱲᱟᱜ ᱠᱷᱚᱱ ᱦᱚᱰᱚᱨ ᱚᱰᱚᱠ ᱠᱟᱛᱮ, ᱚᱨ ᱚᱰᱚᱠ ᱠᱟᱛᱮ ᱡᱤᱱᱫᱟᱹ ᱠᱚ ᱡᱟᱞᱟ ᱵᱤᱱᱟ, ᱡᱤᱱᱫᱟᱹ ᱠᱚ ᱨᱟᱯᱟᱜ ᱵᱤᱱᱟ᱾ ᱱᱚᱣᱟ ᱫᱚ ᱠᱷᱚᱵᱚᱨᱫᱟᱨ ᱩᱭᱦᱟᱹᱨ ᱠᱟᱜ ᱵᱤᱱ᱾ ᱟᱹᱞᱤᱧ ᱠᱟᱹᱴᱩᱵ ᱩᱫᱩᱜ ᱠᱟᱛᱮ ᱞᱤᱧ ᱢᱮᱛᱟ ᱵᱤᱱ ᱠᱟᱱᱟ, ᱟᱹᱵᱤᱱ ᱱᱳᱴᱤᱥ ᱵᱷᱮᱡᱟ ᱵᱤᱱ, ᱦᱟᱡᱟᱨ ᱦᱟᱡᱟᱨ, ᱞᱟᱠᱷ ᱞᱟᱠᱷ ᱵᱷᱮᱡᱟ ᱵᱤᱱ, ᱟᱨ ᱠᱳᱴᱤ ᱠᱳᱴᱤ ᱵᱷᱮᱡᱟ ᱵᱤᱱ, ᱡᱟ ᱜᱟᱹᱰᱤ ᱜᱟᱹᱰᱤ ᱠᱷᱟᱹᱧᱪᱤ ᱠᱷᱟᱹᱧᱪᱤ ᱫᱤᱯᱤᱞ ᱠᱟᱛᱮ ᱟᱹᱜᱩ ᱠᱟᱛᱮ ᱱᱳᱴᱤᱥ ᱟᱹᱜᱩᱭ ᱵᱤᱱ᱾ ᱛᱚᱵᱮ ᱟᱹᱵᱤᱱ ᱫᱚ ᱢᱟᱹᱡᱷᱤ ᱯᱟᱨᱜᱟᱱᱟ ᱫᱚ ᱛᱤᱥ ᱦᱚᱸ ᱵᱟᱠᱚ ᱯᱩᱪᱩᱡ ᱵᱤᱱᱟ᱾ ᱛᱚᱵᱮ ᱟᱹᱞᱤᱧ ᱢᱮᱛᱟ ᱵᱤᱱ ᱠᱟᱱᱟᱞᱤᱧ, ᱟᱹᱵᱤᱱ ᱧᱩᱛᱩᱢ ᱛᱮ ᱡᱟᱦᱟᱸ 12 ᱛᱟᱹᱨᱤᱠᱷ ᱰᱤᱥᱮᱢᱵᱚᱨ ᱦᱤᱞᱳᱜ ᱟᱹᱵᱤᱱᱟᱜ ᱪᱷᱟᱴᱠᱟ ᱨᱮ, ᱟᱹᱵᱤᱱᱟᱜ ᱫᱩᱣᱟᱹᱨ ᱨᱮ ᱡᱟᱦᱟᱸ ᱫᱚ ᱵᱩᱥᱩᱵ ᱯᱩᱛᱩᱞ ᱠᱚ ᱟᱛᱟᱨ ᱟᱠᱟᱫᱼᱟ᱾ ᱛᱚᱵᱮ ᱟᱹᱵᱤᱱ ᱡᱩᱫᱤ ᱵᱟᱹᱵᱤᱱ ᱥᱩᱫᱷᱟᱹᱨᱚᱜᱼᱟ, ᱵᱟᱹᱵᱤᱱ ᱥᱩᱥᱟᱹᱨᱚᱜᱼᱟ, ᱮᱱᱠᱷᱟᱱ ᱟᱹᱵᱤᱱ ᱫᱚ ᱵᱩᱥᱩᱵ ᱯᱩᱛᱩᱞ ᱫᱚ ᱪᱮᱫ, ᱟᱹᱵᱤᱱ ᱡᱤᱱᱫᱟ ᱡᱟᱞᱟ ᱨᱮᱜᱮ, ᱛᱩᱢ ᱠᱚ ᱡᱤᱱᱫᱟ ᱡᱟᱞᱟᱭᱮᱱ ᱜᱮ᱾ ᱟᱯ ᱫᱚ ᱵᱟᱹᱧ ᱢᱮᱱᱟ, ᱛᱩᱢ ᱡᱤᱱᱫᱟ ᱠᱚ ᱡᱟᱞᱟ ᱢᱮᱭᱟ᱾ ᱟᱢ ᱢᱮᱛᱟᱢ ᱠᱟᱱᱟ, ᱟᱢ ᱥᱩᱥᱟᱹᱨᱚᱜ ᱢᱮ, ᱥᱩᱫᱷᱟᱹᱨᱚᱜ ᱢᱮ᱾ ᱟᱹᱵᱤᱱ ᱢᱤᱫᱴᱟᱝ ᱟᱹᱰᱤ ᱢᱟᱨᱟᱝ ᱥᱤᱠᱠᱷᱤᱛ ᱦᱚᱲ ᱠᱟᱱᱟ ᱵᱤᱱ, ᱟᱹᱵᱤᱱ ᱥᱟᱱᱟᱢ ᱠᱚᱣᱟᱜ ᱢᱚᱱᱮ ᱨᱮ ᱧᱟᱢ ᱞᱮᱫᱼᱟ ᱵᱤᱱ ᱟᱥᱨᱟ ᱥᱩᱨᱡᱚ ᱥᱤᱝ ᱵᱮᱥᱨᱟ᱾ ᱟᱹᱵᱤᱱ ᱥᱟᱱᱟᱢ ᱠᱚᱣᱟᱜ ᱢᱚᱱᱮ ᱨᱮ ᱧᱟᱢ ᱞᱮᱫᱼᱟ ᱵᱤᱱ ᱟᱥᱨᱟ, ᱟᱹᱵᱤᱱ ᱦᱩᱭᱩᱜ ᱠᱟᱱᱟ ᱵᱤᱱ ᱥᱩᱨᱡᱚ ᱥᱤᱝ ᱵᱮᱥᱨᱟ᱾ ᱟᱹᱵᱤᱱ ᱱᱤᱛᱚᱜ ᱫᱚ ᱯᱟᱹᱰᱩ ᱥᱟᱹᱲᱤ, ᱟᱹᱵᱤᱱᱟᱜ ᱚᱱᱛᱚᱨ ᱠᱷᱚᱱ ᱚᱰᱚᱠ ᱠᱟᱛᱮ ᱟᱹᱵᱤᱱ ᱟᱹᱰᱤ ᱥᱟᱺᱜᱤᱧ ᱠᱚ ᱥᱟᱦᱟ ᱠᱮᱫ ᱵᱤᱱᱟ᱾ ᱟᱹᱵᱤᱱ ᱫᱚᱵᱤᱱ ᱦᱩᱭᱩᱜ ᱠᱟᱱᱟ ᱵᱟᱝ ᱠᱟᱱᱟ, ᱟᱹᱵᱤᱱ ᱢᱤᱫᱴᱟᱝ ᱚᱠᱚᱭ ᱪᱚ ᱟᱹᱥᱩᱞ ᱥᱮᱛᱟ᱾ ᱟᱹᱵᱤᱱ ᱚᱱᱟᱛᱮ ᱡᱟᱦᱟᱱᱟᱜ ᱠᱟᱛᱷᱟ ᱠᱚ ᱢᱮᱛᱟ ᱵᱤᱱ ᱠᱷᱟᱱ ᱫᱷᱟᱸᱭ ᱫᱷᱟᱸᱭ ᱱᱳᱴᱤᱥ ᱵᱤᱱ ᱵᱷᱮᱡᱟ ᱟᱠᱚ ᱠᱟᱱᱟ᱾ ᱟᱨ ᱱᱤᱛᱚᱜ ᱵᱤᱱ ᱢᱟᱹᱡᱷᱤ ᱯᱟᱨᱜᱟᱱᱟ ᱠᱚ ᱪᱮᱫ ᱵᱤᱱ ᱢᱮᱛᱟ ᱠᱚ ᱠᱟᱱᱟ? ᱟᱹᱵᱤᱱ ᱵᱩᱥᱩᱵ ᱯᱩᱛᱩᱞ ᱠᱚ ᱟᱛᱟᱨ ᱟᱨ ᱵᱟᱝᱢᱟ ᱡᱤᱱᱫᱟ ᱡᱟᱞᱟ ᱨᱮᱜᱮ, ᱛᱚᱵᱮ ᱪᱟᱞᱮ ᱜᱮ ᱤᱧ ᱫᱚ ᱚᱢᱚᱨ ᱤᱧ ᱛᱟᱦᱮᱱᱟ᱾ ᱚᱢᱚᱨ ᱪᱮᱫ? ᱛᱚᱵᱮ ᱱᱚᱣᱟ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ, ᱵᱷᱟᱜᱽᱵᱚᱱᱛ ᱢᱩᱨᱢᱩ ᱥᱮᱫ ᱠᱷᱚᱱ ᱥᱩᱨᱡᱚ ᱥᱤᱝ ᱵᱮᱥᱨᱟ ᱜᱚᱢᱠᱮ ᱛᱟᱹᱠᱤᱱ ᱴᱷᱮᱱ ᱱᱮᱦᱚᱨ ᱟᱨ ᱡᱚᱦᱟᱨ ᱛᱟᱦᱮᱱᱟ ᱡᱮ ᱥᱩᱨᱡᱚ ᱥᱤᱝ ᱵᱮᱥᱨᱟ ᱜᱚᱢᱠᱮ, ᱟᱹᱰᱤ ᱞᱚᱜᱚᱱ ᱥᱩᱥᱟᱹᱨᱚᱜ ᱵᱤᱱ, ᱟᱹᱰᱤ ᱞᱚᱜᱚᱱ ᱥᱩᱫᱷᱟᱹᱨᱚᱜ ᱵᱤᱱ, ᱟᱨ ᱱᱚᱣᱟ ᱵᱟᱹᱲᱤᱡ ᱠᱟᱹᱢᱤ ᱵᱟᱹᱜᱤ ᱠᱟᱛᱮ ᱱᱟᱯᱟᱭ ᱠᱟᱹᱢᱤ ᱨᱮ ᱫᱮ ᱞᱟᱦᱟᱱᱛᱤ ᱵᱤᱱ ᱟᱨ ᱱᱟᱯᱟᱭ ᱠᱟᱹᱢᱤ ᱞᱟᱹᱜᱤᱫ ᱫᱮ ᱠᱩᱨᱩᱢᱩᱴᱩ ᱵᱤᱱ᱾ ᱟᱹᱵᱤᱱ ᱡᱟᱦᱟᱸ ᱱᱤᱛᱚᱜ ᱵᱟᱹᱲᱤᱡ ᱠᱚ ᱢᱚᱱᱮ ᱟᱠᱟᱫ ᱵᱤᱱᱟ, ᱚᱱᱟ ᱵᱟᱹᱲᱤᱡ ᱫᱮᱭᱟ ᱠᱟᱛᱮ, ᱚᱱᱟ ᱠᱚ ᱜᱤᱰᱤ ᱵᱟᱝ ᱠᱟᱛᱮ ᱡᱮᱢᱚᱱ ᱱᱟᱯᱟᱭ ᱠᱚ ᱩᱭᱦᱟᱹᱨ ᱵᱤᱱ ᱢᱟ ᱟᱨ ᱥᱟᱱᱟᱢ ᱠᱚᱣᱟᱜ ᱢᱚᱱᱮ ᱨᱮ ᱡᱮᱢᱚᱱ ᱧᱟᱢ ᱢᱟᱵᱤᱱ ᱟᱥᱨᱟ, ᱟᱹᱵᱤᱱ ᱜᱮ ᱨᱟᱭᱴᱟᱨ ᱯᱷᱟᱭᱴᱟᱨ ᱥᱩᱨᱡᱚ ᱥᱤᱝ ᱵᱮᱥᱨᱟ᱾ ᱢᱟ ᱟᱹᱵᱤᱱ ᱴᱷᱮᱱ ᱱᱮᱦᱚᱨ ᱛᱟᱦᱮᱱ ᱠᱟᱱᱟ, ᱡᱩᱫᱤ ᱨᱟᱹᱜᱤ ᱠᱟᱱ ᱠᱷᱟᱱ ᱵᱤᱱ ᱨᱟᱹᱜᱤ ᱵᱤᱱ ᱟᱨ ᱛᱷᱟᱨ ᱛᱷᱟᱨᱚ ᱨᱟᱹᱯᱩᱫ ᱡᱮᱱᱮᱨᱮᱴᱚᱨ ᱞᱮᱠᱟ ᱦᱤᱞᱟᱹᱜ ᱵᱤᱱ᱾ ᱛᱚᱵᱮ ᱟᱹᱞᱤᱧ ᱫᱚ ᱱᱚᱣᱟ ᱜᱮᱞᱤᱧ ᱢᱮᱱᱟ, ᱟᱹᱵᱤᱱ ᱟᱹᱰᱤ ᱞᱚᱜᱚᱱ ᱥᱩᱥᱟᱹᱨᱚᱜ ᱵᱤᱱ, ᱟᱹᱰᱤ ᱞᱚᱜᱚᱱ ᱥᱩᱫᱷᱟᱹᱨᱚᱜ ᱵᱤᱱ ᱟᱨ ᱱᱟᱯᱟᱭ ᱠᱟᱹᱢᱤ ᱦᱚᱨᱟ ᱛᱮ ᱠᱩᱨᱩᱢᱩᱴᱩᱭ ᱛᱟᱵᱚᱱ ᱵᱤᱱ᱾ ᱟᱨ ᱱᱩᱠᱩ ᱠᱩᱬᱵᱤ ᱢᱟᱦᱟᱛᱚ ᱠᱚ ᱟᱵᱚ ᱛᱟᱞᱟᱨᱮ, ᱟᱵᱚ ᱠᱚ ᱥᱟᱶᱨᱮ ᱟᱵᱚ ᱟᱞᱚᱵᱤᱱ ᱥᱚᱜᱮ ᱠᱚᱣᱟ, ᱟᱨ ᱵᱟᱝᱠᱷᱟᱱ ᱯᱩᱪᱩᱡ ᱫᱚ ᱱᱟᱦᱟᱜ ᱵᱟᱞᱮ ᱯᱩᱪᱩᱡ ᱵᱤᱱᱟ᱾ ᱱᱚᱣᱟ ᱢᱮᱱ ᱵᱟᱲᱟ ᱠᱟᱛᱮ ᱱᱚᱣᱟ ᱵᱷᱤᱰᱤᱭᱳ ᱱᱚᱰᱮ ᱜᱮ ᱠᱮᱪᱮᱫᱮᱫ ᱛᱟᱵᱚᱱᱟ᱾ ᱛᱚᱵᱮ ᱦᱩᱰᱤᱧ ᱢᱟᱨᱟᱝ ᱥᱮᱬᱟ ᱛᱩᱞᱟᱹ ᱯᱟᱹᱭᱞᱟᱹ ᱡᱚᱠᱷᱟ ᱠᱟᱛᱷᱟ ᱫᱚ ᱱᱚᱰᱮ ᱜᱮ ᱠᱮᱪᱮᱫᱮᱫ ᱛᱟᱵᱚᱱᱟ᱾ ᱚᱠᱚᱭ ᱠᱚ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱥᱟᱱᱟᱢ ᱠᱚᱜᱮ ᱵᱟᱨ ᱯᱚᱫ ᱠᱚᱢᱮᱱᱴ ᱠᱟᱛᱮ ᱤᱧ ᱯᱮ ᱵᱟᱲᱟᱭ ᱦᱚᱪᱚᱧ ᱛᱟᱵᱚᱱᱟ᱾ ᱛᱚᱵᱮ ᱚᱠᱚᱭ ᱠᱚᱯᱮ ᱱᱟᱣᱟ ᱜᱮᱯᱮ ᱦᱮᱡ ᱟᱠᱟᱱ ᱛᱟᱵᱚᱱᱟ ᱱᱚᱣᱟ ᱪᱮᱱᱮᱞ ᱛᱟᱞᱟᱛᱮ, ᱛᱚᱵᱮ ᱪᱮᱱᱮᱞ ᱥᱟᱵᱥᱠᱨᱟᱭᱤᱵ ᱟᱞᱚᱯᱮ ᱦᱤᱲᱤᱧ ᱛᱟᱵᱚᱱᱟ ᱟᱨ ᱡᱷᱟᱨᱟᱣ ᱯᱟᱥᱱᱟᱣ, ᱡᱟᱦᱟᱸ ᱫᱚ ᱥᱮᱭᱟᱨ, ᱠᱚᱢᱮᱱᱴ, ᱞᱟᱭᱤᱠ ᱟᱞᱚᱯᱮ ᱦᱤᱲᱤᱧ ᱛᱟᱵᱚᱱᱟ᱾ ᱢᱟ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱵᱷᱤᱰᱤᱭᱳ ᱫᱚᱧ ᱠᱮᱪᱮᱫᱮᱫ ᱛᱟᱵᱚᱱᱟ᱾ ᱢᱟ ᱮᱱᱠᱷᱟᱱ ᱥᱟᱱᱟᱢ ᱠᱚ ᱵᱤᱫᱟᱹᱭ ᱵᱮᱲᱟᱛᱮ ᱫᱮ ᱥᱟᱱᱟᱢ ᱠᱚ ᱫᱚᱦᱲᱟ ᱛᱮ ᱡᱚᱦᱟᱨ᱾